ᱮ ᱜᱚ, ᱤᱭᱟ ᱢᱟ, ᱦᱟᱱᱮ ᱫᱩᱣᱟᱹᱨ ᱜᱟᱱᱟᱰᱟ ᱨᱮ ᱫᱩᱲᱩᱵ ᱟᱠᱟᱱᱟᱭ᱾ ᱪᱮᱫ ᱚᱱᱠᱟ ᱫᱚᱢ ᱩᱭᱦᱟᱹᱨᱚᱜ ᱠᱟᱱᱟ? ᱮ ᱜᱚ, ᱩᱠᱩᱨᱮ ᱟᱸᱡᱚᱢᱮᱜᱼᱟ? ᱚ ᱦᱚ, ᱤᱧᱤᱧ ᱵᱩᱡᱷᱟᱹᱣ ᱧᱟᱢ ᱠᱮᱜᱼᱟ, ᱵᱤᱴᱤᱢ ᱩᱭᱦᱟᱹᱨᱮ ᱠᱟᱱᱟ ᱛᱚ? ᱮ ᱜᱚ, ᱟᱸᱡᱚᱢ ᱢᱮ, ᱵᱤᱴᱤ ᱫᱚ ᱛᱤᱱᱟᱹᱜ ᱫᱤᱱ ᱟᱫᱚ ᱟᱞᱟᱝ ᱴᱷᱮᱱ ᱫᱚᱞᱟᱝ ᱫᱚᱦᱚ ᱠᱟᱭᱟ ᱞᱟᱹᱭ ᱢᱮᱥᱮ? ᱩᱱᱤᱭᱟᱜ ᱵᱚᱭᱚᱥ ᱦᱩᱭᱮᱱ ᱛᱟᱭᱟ, ᱡᱟᱶᱟᱭ ᱠᱮᱫᱮᱭᱟᱞᱟᱝ, ᱚᱱᱟ ᱨᱮᱫᱚ ᱪᱮᱫ ᱩᱱᱟᱹᱜ ᱮᱢ ᱩᱭᱦᱟᱹᱨ ᱵᱷᱟᱵᱽᱱᱟᱜ ᱠᱟᱱᱟ? ᱟᱨᱦᱚᱸ ᱡᱩᱫᱤ ᱦᱚᱸᱠᱚ ᱤᱫᱤ ᱠᱟᱫᱮᱭᱟ, ᱜᱩᱡᱩᱜ ᱫᱚ ᱱᱟᱦᱟᱜ ᱵᱟᱠᱚ ᱤᱫᱤ ᱠᱟᱫᱮᱭᱟ, ᱩᱱᱠᱩ ᱦᱚᱸ ᱟᱹᱥᱩᱞ ᱜᱮᱠᱚ ᱤᱫᱤ ᱠᱟᱫᱮᱭᱟ᱾ ᱪᱮᱫ ᱮᱢ ᱩᱭᱦᱟᱹᱨᱮᱜᱼᱟ ᱚᱱᱠᱟ ᱫᱚ ᱢᱟᱥᱮ? ᱮ ᱜᱚ, ᱚᱱᱠᱟ ᱫᱚ ᱵᱟᱝᱟ ᱪᱮ, ᱢᱟᱱᱮ ᱟᱞᱟᱝ ᱴᱷᱮᱱ ᱵᱤᱴᱤ ᱛᱟᱦᱮᱸ ᱠᱟᱱᱟ, ᱩᱱᱟᱹᱜ ᱠᱟᱹᱢᱤ ᱦᱚᱸ ᱵᱟᱭ ᱠᱟᱹᱢᱤ ᱵᱟᱲᱟᱭᱟ, ᱟᱫᱚ ᱚᱸᱰᱮ ᱪᱟᱞᱟᱣ ᱠᱟᱱᱟ ᱪᱮᱫ ᱞᱮᱠᱟ ᱢᱮᱱᱟᱭᱟ, ᱪᱮᱫ ᱞᱮᱠᱟ ᱵᱟᱝᱟ᱾ ᱚᱱᱟ ᱠᱟᱛᱷᱟᱢ ᱪᱤᱱᱛᱟᱹᱭᱮᱫ ᱠᱟᱱᱟ? ᱮ ᱜᱚ, ᱤᱱᱟᱹᱜ ᱫᱚ ᱱᱟᱦᱟᱜ ᱜᱟᱱ ᱜᱮᱭᱟ᱾ ᱦᱮᱸ, ᱟᱢᱮᱢ ᱵᱟᱲᱟᱭᱟ ᱥᱮ ᱤᱧᱤᱧ ᱵᱟᱲᱟᱭᱟ ᱵᱤᱴᱤ ᱛᱤᱱᱟᱹᱜ ᱮ ᱠᱟᱹᱢᱤᱭᱟ ᱵᱟᱭ ᱠᱟᱹᱢᱤᱭᱟ? ᱮ ᱜᱚ, ᱟᱫᱚ ᱤᱱᱟᱹᱜ ᱦᱚᱸ ᱵᱟᱢ ᱪᱮᱫ ᱠᱟᱣᱫᱮᱭᱟ ᱥᱮ? ᱮ ᱜᱚ, ᱵᱟᱲᱟᱭ ᱜᱮᱭᱟᱢ, ᱚᱲᱟᱜ ᱨᱮᱢᱟ ᱠᱩᱲᱤ ᱜᱤᱫᱽᱨᱟᱹ ᱢᱟ ᱠᱚ ᱵᱟᱠᱚ ᱪᱤᱠᱟᱹᱜ ᱜᱮᱭᱟ ᱥᱮ, ᱠᱟᱹᱴᱤᱡ ᱠᱚ ᱟᱞᱟᱫ ᱧᱚᱜᱚᱜ ᱜᱮᱭᱟ, ᱚᱱᱟᱛᱮᱧ ᱪᱤᱱᱛᱟᱹᱜ ᱠᱟᱱᱟ ᱚᱸᱰᱮ ᱠᱟᱹᱢᱤ ᱫᱟᱲᱮᱭᱟᱜ ᱠᱟᱱᱟᱭ ᱥᱮ ᱵᱟᱝᱟ᱾ ᱚ ᱦᱚ, ᱦᱚ, ᱟᱪᱪᱷᱟ, ᱴᱷᱤᱠ ᱜᱮᱭᱟ, ᱱᱮ, ᱩᱱᱤ ᱡᱟᱶᱟᱭᱟᱜ ᱱᱚᱢᱵᱚᱨ ᱢᱟ ᱵᱟᱰᱟᱭ ᱜᱮᱫᱚ, ᱯᱷᱳᱱ ᱛᱮ ᱠᱩᱞᱤᱭᱮᱢ ᱪᱮᱫ, ᱨᱚᱯᱚᱲ ᱵᱤᱱ᱾ ᱱᱮ᱾ ᱦᱮᱞᱳ, ᱢᱟᱹᱭ ᱥᱮ? ᱪᱮᱫ ᱠᱚᱢ ᱪᱤᱠᱟᱹᱭᱮᱫᱼᱟ ᱢᱟᱹᱭ? ᱟᱨ ᱡᱟᱶᱟᱭ ᱫᱚ ᱪᱮᱫ ᱠᱚᱭ ᱪᱤᱠᱟᱹᱭᱮᱫᱼᱟ? ᱵᱷᱟᱜᱮ ᱵᱟᱲᱟ ᱜᱮ ᱢᱮᱱᱟᱜ ᱠᱟᱜ ᱯᱮᱭᱟ ᱛᱚ? ᱪᱮᱫ ᱵᱟᱝ ᱟᱸᱡᱚᱢᱚᱜ ᱠᱟᱱᱟ, ᱵᱮᱥ ᱴᱷᱤᱠ ᱞᱟᱹᱭ ᱢᱮ᱾ ᱤᱭᱟᱹ ᱢᱟ, ᱱᱚᱜᱼᱚ ᱱᱚᱝᱠᱟ ᱯᱚᱨᱮ ᱟᱯᱱᱟᱨ ᱥᱟᱢᱱᱟ ᱨᱮᱢᱟ ᱵᱟᱠᱚ ᱨᱚᱯᱚᱲᱟ, ᱪᱮᱫ ᱠᱚ ᱛᱟᱨ ᱚᱱᱠᱟ ᱠᱚ ᱨᱚᱯᱚᱲ? ᱪᱮᱫ ᱮᱢ ᱞᱟᱹᱭ ᱠᱮᱜᱼᱟ? ᱦᱩᱲᱩᱢ ᱦᱮᱰᱮᱡᱮᱜᱼᱟ? ᱟᱢ ᱫᱚ ᱟᱞᱚᱢ ᱠᱟᱹᱢᱤᱭᱟ, ᱡᱟᱶᱟᱭ ᱵᱷᱮᱡᱟᱭᱮ᱾ ᱱᱮᱛᱟᱨ ᱠᱷᱚᱱ ᱮᱢ ᱠᱟᱹᱢᱤ ᱛᱮᱫᱚ ᱵᱟᱢ ᱞᱟᱸᱜᱟ ᱪᱟᱵᱟᱜᱼᱟ? ᱟᱨ ᱵᱟᱰᱟᱭ ᱜᱮᱭᱟᱢ, ᱱᱮᱛᱟᱨ ᱠᱷᱚᱱ ᱡᱩᱫᱤ ᱡᱟᱶᱟᱭ ᱠᱟᱹᱢᱤ ᱠᱚ ᱵᱟᱢ ᱵᱷᱮᱡᱟᱭᱟ, ᱦᱟᱯᱮᱱ ᱫᱤᱱ ᱨᱮ ᱵᱟᱭ ᱜᱚᱲᱚ ᱟᱢᱟᱱᱤ᱾ ᱟᱨ ᱟᱢ ᱢᱟᱢ ᱵᱟᱰᱟᱭ ᱜᱮᱭᱟ, ᱚᱱᱮ ᱚᱱᱠᱟ ᱟᱢ ᱵᱟᱵᱟ ᱪᱮᱫ ᱞᱮᱠᱟᱧ ᱠᱟᱹᱢᱤ ᱦᱚᱪᱚᱭ ᱛᱟᱦᱮᱸᱫ, ᱤᱧᱟᱹᱜ ᱛᱤ ᱪᱩᱯᱩᱫ ᱨᱤᱧ ᱫᱚᱦᱚ ᱞᱮᱫᱮᱭᱟ᱾ ᱟᱢ ᱦᱚᱸ ᱚᱱᱠᱟ ᱜᱮ ᱡᱟᱶᱟᱭ ᱫᱚᱦᱚᱭᱮ᱾ ᱦᱳᱭ, ᱮᱸᱰᱮ ᱱᱟᱝ ᱥᱚᱝᱥᱟᱨᱟ᱾ ᱟᱨ ᱟᱢᱟᱜ ᱠᱟᱛᱷᱟ ᱦᱚᱸ ᱪᱟᱹᱞᱩ ᱟᱹᱱᱤᱡ᱾ ᱦᱳᱭ, ᱚᱱᱮ ᱚᱱᱠᱟᱧ ᱞᱟᱹᱭᱟᱢ ᱠᱟᱱᱟ ᱱᱤᱡ᱾ ᱦᱳᱭ, ᱚᱱᱠᱟ ᱜᱮ ᱡᱚᱛᱚ ᱦᱚᱲ ᱠᱟᱹᱢᱤ ᱦᱚᱪᱚ ᱠᱚᱢ᱾ ᱦᱳᱭ ᱛᱚᱵᱮ ᱭᱳ, ᱫᱚᱦᱚᱭᱮᱫᱟᱹᱧ᱾ ᱤᱱᱠᱟᱹ ᱜᱮᱞᱟᱝ ᱨᱚᱯᱚᱲᱟ ᱛᱚᱵᱮ᱾ ᱵᱟᱵᱟ᱾ ᱪᱮᱫ ᱪᱤᱠᱟᱹᱭᱮᱱᱟ ᱵᱟᱹᱦᱩ? ᱚᱱᱟ ᱵᱟᱹᱫᱽ ᱥᱮᱱ ᱪᱟᱞᱟᱜ ᱵᱤᱱ ᱥᱮ, ᱯᱷᱩᱨ ᱟᱠᱟᱫ ᱫᱚᱠᱚ ᱵᱩᱥᱩᱵ, ᱵᱟᱨ ᱯᱮ ᱦᱚᱵᱚᱨ ᱜᱟᱱ ᱟᱹᱜᱩᱭ ᱵᱤᱱ ᱥᱮ᱾ ᱟᱫᱚ ᱪᱤᱠᱟᱹᱭᱟᱵᱚᱱ? ᱪᱤᱠᱟᱹᱭᱟᱵᱚᱱ ᱵᱟ? ᱦᱳᱭ᱾ ᱦᱩᱲᱩ ᱠᱚ ᱦᱮᱰᱮᱡ ᱦᱩᱭᱩᱜᱼᱟ᱾ ᱦᱩᱲᱩ ᱦᱮᱰᱮᱡ ᱵᱟ? ᱦᱳᱭ᱾ ᱟᱫᱚ ᱟᱹᱵᱤᱱ ᱜᱮ ᱵᱟᱹᱵᱤᱱ ᱫᱤᱯᱤᱞ ᱟᱹᱜᱩ ᱠᱟᱜ ᱠᱟᱱᱟ? ᱟᱹᱞᱤᱧ ᱫᱚ ᱵᱟᱹᱞᱤᱧ ᱟᱹᱜᱩ ᱫᱟᱲᱮᱭᱟᱜᱼᱟ, ᱟᱹᱵᱤᱱ ᱞᱤᱧ ᱵᱷᱮᱡᱟᱭᱮᱫ ᱵᱤᱱᱟ, ᱟᱹᱜᱩᱭ ᱵᱤᱱ ᱵᱟᱨ ᱯᱮ ᱦᱚᱵᱚᱨ ᱜᱟᱱ, ᱫᱤᱯᱤᱞ ᱠᱟᱛᱮ ᱵᱟᱨ ᱯᱮ ᱯᱚᱱᱰᱚ ᱜᱟᱱ ᱛᱚᱞ ᱛᱮ ᱟᱹᱜᱩᱭ ᱵᱤᱱ᱾ ᱦᱳᱭ, ᱡᱩᱫᱤ ᱵᱤᱱ ᱞᱟᱹᱭᱮᱜᱼᱟ, ᱟᱹᱜᱩᱭᱟᱞᱤᱧ ᱟᱫᱚ᱾ ᱦᱮᱸ ᱫᱩ, ᱞᱚᱜᱚᱱ ᱪᱟᱞᱟᱜ ᱵᱤᱱ᱾ ᱦᱮᱸ ᱜᱚ, ᱪᱮᱫ ᱮᱢ ᱞᱟᱹᱴᱤᱡ ᱵᱟᱲᱟᱜ ᱠᱟᱱᱟ? ᱵᱮᱨᱮᱫ ᱞᱮᱱ ᱢᱮᱥᱮ᱾ ᱜᱤᱛᱤᱡ ᱪᱤᱠᱟᱹ ᱢᱟ ᱪᱮᱫ ᱦᱚᱸ ᱵᱟᱹᱪᱩᱜ ᱛᱟᱭᱟ᱾ ᱪᱮᱫ ᱪᱤᱠᱟᱹᱭᱮᱱᱟ? ᱚᱱᱟ ᱰᱮᱠᱪᱤ ᱨᱮ ᱫᱩᱥᱮ ᱦᱩᱲᱩ ᱥᱚᱞᱚᱝ ᱜᱚᱫ ᱠᱟᱜ ᱢᱮ᱾ ᱵᱟᱵᱟ ᱵᱩᱥᱩᱵ ᱟᱹᱜᱩᱭ ᱞᱟᱹᱭ ᱠᱟᱫᱮᱭᱟ, ᱟᱫᱚ ᱡᱩᱞᱟᱜ ᱢᱮ ᱱᱟᱜ᱾ ᱭᱟ, ᱟᱫᱚ ᱟᱢ ᱵᱟᱢ ᱡᱩᱞᱟᱜ ᱠᱟᱱᱟ? ᱟᱫᱚ ᱤᱧᱟᱹᱜ ᱫᱚ ᱠᱟᱹᱢᱤ ᱵᱟᱹᱪᱩᱜ ᱛᱤᱧᱟ᱾ ᱭᱟ, ᱪᱮᱫ ᱮᱢ ᱠᱟᱹᱢᱤ ᱛᱮ ᱦᱟᱸᱜ? ᱡᱟᱦᱟᱱᱟᱜ ᱜᱤᱧ ᱠᱟᱹᱢᱤ ᱠᱮᱫ, ᱟᱢᱤᱧ ᱵᱷᱮᱡᱟᱭᱮᱫ ᱢᱮᱭᱟ, ᱚᱠᱟ ᱚᱱᱟᱢ ᱪᱷᱩᱴᱟᱹᱜᱼᱟ ᱥᱮ? ᱭᱟ, ᱤᱧᱤᱧ ᱪᱷᱩᱴᱟᱹᱜᱼᱟ᱾ ᱤᱧ ᱫᱚ ᱚᱱᱛᱮ ᱠᱟᱹᱴᱤᱡ ᱪᱟᱞᱟᱣ ᱧᱚᱜ ᱠᱚᱧ ᱤᱛᱠᱟᱹᱢ ᱴᱚᱞᱟ ᱥᱮᱱ᱾ ᱴᱚᱞᱟ ᱥᱮᱱ ᱫᱚ ᱪᱮᱫ ᱮᱢ ᱪᱤᱠᱟᱹ ᱠᱮᱭᱟ ᱦᱩᱱᱟᱹᱝ? ᱭᱟ, ᱪᱮᱫ ᱪᱤᱠᱟᱹ ᱦᱚᱸ ᱢᱟᱱᱮ, ᱚᱸᱰᱮ ᱴᱩᱢᱯᱩ ᱢᱟᱨᱟᱝᱵᱟ ᱦᱚᱦᱚ ᱞᱮᱫ ᱛᱟᱦᱮᱸᱫ, ᱪᱮᱫ ᱜᱟᱞᱢᱟᱨᱟᱣ ᱪᱚᱝ᱾ ᱜᱟᱞᱢᱟᱨᱟᱣ? ᱵᱟᱝ ᱛᱟ, ᱵᱟᱝ ᱪᱟᱞᱟᱣ ᱦᱩᱭᱩᱜᱼᱟ ᱚᱱᱟ ᱜᱟᱞᱢᱟᱨᱟᱣ ᱠᱚᱫᱚ᱾ ᱟᱢ ᱞᱟᱹᱭᱟᱢ ᱠᱟᱹᱱᱟᱹᱧ, ᱦᱩᱲᱩ ᱥᱚᱞᱚᱝ ᱛᱮ ᱚᱸᱰᱮ ᱡᱩᱞᱟᱜ ᱢᱮ᱾ ᱵᱟᱵᱟ ᱵᱩᱥᱩᱵ ᱟᱹᱜᱩᱧ ᱞᱟᱹᱭ ᱠᱟᱣᱫᱮᱭᱟ᱾ ᱭᱟ, ᱢᱟ, ᱟᱢ ᱢᱟ ᱟᱪᱪᱷᱟ ᱢᱩᱥᱠᱤᱞ ᱦᱚᱲ ᱫᱚᱭᱟ᱾ ᱪᱮᱫ ᱢᱩᱥᱠᱤᱞ ᱦᱚᱲ ᱫᱚ? ᱤᱧ ᱚᱸᱰᱮ ᱵᱩᱥᱩᱵ, ᱚᱱᱟ ᱪᱩᱞᱦᱟᱹ ᱨᱮ ᱵᱩᱥᱩᱵ ᱡᱩᱞᱟᱜ ᱟᱹᱧ᱾ ᱚᱱᱠᱟ ᱟᱫᱚ ᱚᱠᱚᱭ ᱡᱩᱞᱟᱜ ᱟᱭ? ᱭᱟ, ᱟᱢ ᱢᱮᱱᱟᱜ ᱢᱮ ᱫᱚ, ᱟᱢ ᱡᱩᱞ ᱦᱟᱛᱟᱲᱟᱜ ᱢᱮᱥᱮ᱾ ᱭᱟ, ᱤᱧ ᱫᱚ ᱤᱧᱟᱹᱜ ᱤᱧ ᱠᱟᱹᱢᱤ ᱛᱤᱧᱟ ᱥᱮ᱾ ᱟᱢᱮᱢ ᱠᱟᱹᱢᱤᱭᱟ᱾ ᱴᱷᱤᱠ ᱜᱮᱭᱟ ᱛᱚᱵᱮ, ᱡᱮᱛᱮ ᱵᱮᱲᱮᱢ ᱞᱟᱹᱭᱟ ᱡᱩᱞᱟᱜ ᱟᱹᱧ ᱛᱚᱵᱮ ᱱᱟᱜ᱾ ᱦᱩᱲᱩ ᱥᱚᱞᱚᱝ ᱠᱟᱛᱮ ᱱᱟᱜ ᱚᱸᱰᱮ ᱡᱩᱞᱟᱜ ᱠᱟᱹᱱᱟᱹᱧ ᱱᱟᱜ᱾ ᱦᱳᱭ, ᱡᱩᱞᱟᱜ ᱢᱮ᱾ ᱵᱟᱯᱨᱮ, ᱵᱟᱯᱨᱮ᱾ ᱭᱟ, ᱩᱱᱫᱤᱱ ᱢᱟ ᱚᱱᱠᱟ ᱠᱟᱹᱢᱤ ᱢᱟ ᱪᱮᱫ ᱦᱚᱸ ᱵᱟᱭ ᱵᱷᱮᱡᱟ ᱵᱟᱲᱟᱧ ᱛᱟᱦᱮᱸᱫ᱾ ᱛᱮᱦᱮᱧ ᱢᱟᱭᱟ ᱦᱟᱱᱮ, ᱢᱟᱱᱮ, ᱦᱩᱲᱩ ᱥᱚᱞᱚᱝ ᱠᱟᱛᱮ ᱡᱩᱞᱟᱜ ᱟᱹᱧ᱾ ᱴᱷᱤᱠ ᱜᱮᱭᱟ, ᱞᱟᱹᱭ ᱠᱟᱜ ᱡᱮᱛᱮ ᱵᱮᱲᱮ ᱟᱯᱮᱧ ᱪᱷᱩᱴᱟᱹᱣ ᱞᱮᱱ ᱜᱮ, ᱵᱟᱠᱷᱟᱱ ᱟᱡ ᱨᱟᱹᱜᱤᱜᱼᱟ ᱱᱟᱜ᱾ ᱟᱢ ᱫᱚ ᱱᱤᱛ ᱮᱱᱟᱢ ᱦᱤᱡᱩᱜ ᱠᱟᱱᱟ? ᱮᱱᱟᱝ ᱫᱚ ᱩᱱ ᱜᱷᱟᱹᱲᱤᱡ ᱟᱫᱚ ᱚᱱᱟ ᱢᱮᱱᱛᱮ ᱯᱟᱴᱟᱣᱟ ᱥᱮ ᱦᱩᱲᱩ ᱫᱚ? ᱭᱟ, ᱯᱟᱴᱟᱣ ᱠᱟᱛᱷᱟ ᱫᱚ ᱵᱟᱝᱟ, ᱚᱸᱰᱮ ᱠᱚ ᱵᱷᱤᱲᱟᱹ ᱧᱚᱜ ᱞᱮᱫ ᱛᱟᱦᱮᱸᱫ ᱥᱮ᱾ ᱵᱟᱹᱧ ᱵᱟᱲᱟᱭᱟ, ᱟᱢ ᱪᱮᱫ ᱮᱢ ᱪᱤᱠᱟᱹ ᱛᱟᱨᱟᱭᱮᱫ ᱛᱟᱦᱮᱸᱫ ᱫᱚ? ᱭᱟ, ᱟᱫᱚ ᱥᱮᱛᱟᱜ ᱨᱮᱢ ᱵᱷᱮᱡᱟ ᱟᱠᱟᱫᱤᱧᱟ᱾ ᱠᱟᱹᱴᱤᱡ ᱪᱩᱞᱩᱝ᱾ ᱥᱮᱛᱟᱜ ᱨᱮᱢ ᱵᱷᱮᱡᱟ ᱟᱠᱟᱫᱤᱧᱟ, ᱠᱟᱹᱴᱤᱡ ᱛᱟᱞᱟᱝ ᱵᱟᱢ ᱧᱩ ᱛᱚᱨᱟ ᱞᱮᱠᱷᱟᱱ ᱥᱩᱠ ᱫᱚ ᱵᱟᱢ ᱵᱩᱡᱷᱟᱹᱣᱟ᱾ ᱞᱚᱜᱚᱱ ᱱᱚᱰᱮ ᱫᱚ ᱪᱮᱫ ᱵᱟᱹᱱᱩᱜ ᱟᱹᱱᱤᱡ, ᱪᱟᱣᱞᱮ ᱵᱟᱹᱪᱩᱜ ᱟᱹᱱᱤᱡ᱾ ᱚᱱᱟ ᱫᱚ ᱵᱟᱢ ᱩᱭᱦᱟᱹᱨᱮᱜᱼᱟ? ᱭᱟ, ᱦᱳᱭ, ᱩᱭᱦᱟᱹᱨ ᱠᱟᱛᱮ ᱜᱮ ᱱᱚᱜᱼᱚᱭ ᱥᱟᱭ ᱥᱟᱭ ᱦᱮᱡ ᱮᱱ ᱫᱚ᱾ ᱥᱟᱭ ᱥᱟᱭ ᱦᱮᱡ ᱮᱱ ᱫᱚ᱾ ᱞᱚᱜᱚᱱ ᱞᱚᱜᱚᱱ ᱦᱟᱸᱰᱮ ᱩᱛᱩ ᱪᱚᱸᱫᱟ ᱠᱟᱱᱟ, ᱛᱩᱞ ᱟᱬᱜᱚᱭ ᱛᱮ ᱫᱟᱠᱟ ᱪᱚᱸᱫᱟ ᱛᱟᱨᱟᱭ ᱢᱮ᱾ ᱫᱟᱠᱟᱧ ᱪᱚᱸᱫᱟᱭᱟ? ᱦᱳᱭ᱾ ᱭᱟ, ᱟᱫᱚ ᱟᱢ ᱫᱚ ᱪᱮᱫ ᱠᱷᱟᱹᱛᱤᱨ ᱢᱮᱱᱟᱜ ᱟᱠᱟᱫ ᱢᱮᱭᱟ? ᱭᱟ, ᱤᱧ ᱫᱚ ᱱᱟᱹᱠᱤᱡᱚᱜ ᱠᱟᱱ ᱛᱟᱦᱮᱱᱟ, ᱤᱧᱟᱹᱜ ᱠᱟᱹᱢᱤ ᱫᱚ ᱵᱟᱹᱪᱩᱜ ᱛᱤᱧᱟ ᱥᱮ? ᱭᱟ, ᱱᱟᱹᱠᱤᱡ ᱜᱮ ᱟᱫᱚ ᱩᱱᱟᱹᱜ ᱜᱷᱟᱹᱲᱤᱡ ᱮᱢ ᱱᱟᱹᱠᱤᱡᱚᱜ ᱥᱟᱱᱟ? ᱩᱱᱟᱹᱜ ᱜᱷᱟᱹᱲᱤᱡ ᱫᱚ ᱵᱟᱹᱧ ᱱᱟᱹᱠᱤᱡᱚᱜᱼᱟ, ᱟᱫᱚ ᱤᱧᱟᱹᱜ ᱠᱟᱹᱢᱤ ᱫᱚ ᱵᱟᱹᱪᱩᱜ ᱛᱤᱧᱟ᱾ ᱵᱟ᱾ ᱭᱟ, ᱟᱢ ᱫᱚ ᱪᱮᱫ ᱮᱢ ᱠᱟᱹᱢᱤ ᱛᱮ? ᱭᱟ, ᱠᱩᱲᱤ ᱦᱚᱯᱚᱱᱟᱜ ᱠᱟᱹᱢᱤ ᱫᱚ ᱩᱛᱩ ᱯᱮ ᱪᱚᱸᱫᱟᱭᱟ, ᱫᱟᱠᱟ ᱯᱮ ᱪᱚᱸᱫᱟᱭᱟ᱾ ᱟᱢ ᱪᱮᱫ ᱤᱧ ᱞᱟᱹᱭᱟᱢ ᱠᱟᱱᱟ, ᱚᱱᱟ ᱠᱟᱹᱢᱤ, ᱚᱱᱟ ᱩᱛᱩ ᱛᱩᱞ ᱟᱬᱜᱚᱭ ᱛᱮ ᱫᱟᱠᱟ ᱰᱩᱠᱟᱹᱣ ᱢᱮ᱾ ᱟᱹᱰᱤ ᱢᱩᱥᱠᱤᱞ ᱦᱚᱲ ᱜᱮ᱾ ᱥᱟᱞᱟ, ᱟᱢ ᱢᱟ ᱵᱟᱢ ᱪᱷᱩᱴᱟᱹᱜᱼᱟ, ᱤᱧᱤᱧ ᱪᱷᱩᱴᱟᱹᱣ ᱠᱟᱱᱟ, ᱡᱟᱦᱟᱸ ᱞᱮᱠᱟ ᱜᱤᱧ ᱪᱚᱸᱫᱟ ᱠᱮᱫ᱾ ᱡᱟᱦᱟᱸ ᱞᱮᱠᱟ ᱜᱮ ᱪᱚᱸᱫᱟ, ᱟᱫᱚ ᱦᱤᱨᱤᱡ ᱦᱚᱪᱚᱭ ᱢᱮ᱾ ᱦᱤᱨᱤᱡ, ᱦᱮᱸ᱾ ᱥᱤᱫᱷᱟᱹᱭ ᱞᱟᱹᱜᱤᱫ᱾ ᱯᱟᱨᱚᱢ ᱠᱷᱚᱱ ᱟᱨᱦᱚᱸ ᱱᱟᱯᱟᱭ᱾ ᱴᱷᱤᱠ ᱛᱟᱦᱮᱸ ᱦᱤᱡᱩᱜ ᱪᱚ᱾ ᱱᱚᱣᱟ ᱚᱲᱟᱜ ᱥᱮᱫ ᱤᱧ ᱤᱫᱤ ᱞᱮᱜᱮ᱾ ᱦᱮᱞᱳ, ᱫᱩᱲᱩᱵ ᱟᱠᱟᱱᱟᱹᱧ᱾ ᱦᱳᱭ ᱭᱳ, ᱟᱢ ᱪᱮᱫ ᱞᱮᱠᱟᱢ ᱞᱟᱹᱭᱟᱹᱧ ᱠᱟᱱᱟ, ᱚᱱᱠᱟ ᱜᱮ ᱡᱟᱶᱟᱭ ᱦᱚᱧ ᱵᱷᱮᱡᱟᱭᱮ ᱠᱟᱱᱟ᱾ ᱦᱳᱭ᱾ ᱚᱱᱠᱟ ᱜᱤᱧ ᱪᱷᱩᱴᱟᱹᱣ ᱦᱚᱪᱚᱭᱮ ᱠᱟᱱ ᱵᱟᱠᱷᱟᱡ ᱫᱚ᱾ ᱦᱮᱸ, ᱵᱟᱵᱟ ᱫᱚ ᱪᱮᱫ ᱮ ᱪᱤᱠᱟᱹᱭᱟ? ᱚ᱾ ᱦᱳᱭ ᱛᱚᱵᱮ ᱭᱳ, ᱡᱟᱶᱟᱭ ᱪᱮᱫ ᱠᱚ ᱪᱟᱣᱞᱮ ᱠᱚ ᱠᱷᱟᱸᱡᱚ ᱠᱟᱜᱼᱟ ᱥᱮ ᱵᱟᱝᱟ ᱧᱮᱞ ᱞᱟᱹᱜᱤᱫ᱾ ᱟᱨ ᱦᱚᱧᱦᱟᱨᱤᱧ ᱦᱟᱲᱟᱢ ᱢᱟ ᱚᱠᱟᱭᱮᱱᱟ ᱛᱟᱨ ᱠᱟᱰᱟ ᱦᱚᱸ ᱵᱟᱭ ᱟᱲᱟᱜ ᱫᱟᱲᱮ ᱟᱠᱚ ᱠᱟᱱᱟ᱾ ᱦᱮᱱᱟᱨ ᱨᱮ ᱞᱟᱹᱭ ᱠᱟᱫᱟ ᱩᱱᱤ ᱦᱟᱺᱰᱤ ᱛᱚᱜᱚᱡ ᱜᱮ ᱫᱟᱹᱲ ᱤᱫᱤᱭᱟᱭ ᱯᱟᱨᱟ ᱥᱮᱛᱟᱜ ᱠᱷᱚᱱ᱾ ᱟᱸ ᱟᱸ ᱠᱟᱱ ᱨᱮᱦᱚᱸ ᱠᱚ ᱵᱟᱭ ᱟᱸᱡᱚᱢ ᱧᱟᱢᱮᱫ ᱠᱚᱣᱟ᱾ ᱦᱳᱭ ᱛᱚᱵᱮ ᱢᱟ, ᱫᱚᱦᱚᱭᱮᱫ ᱟᱹᱧ᱾ ᱵᱟᱵᱟ ᱭᱳ᱾ ᱡᱟᱶᱟᱭ ᱟᱲᱟᱜ ᱮ ᱪᱟᱞᱟᱣ ᱠᱮᱫ᱾ ᱪᱮᱫ ᱞᱟᱹᱭ ᱠᱮᱜᱼᱟ? ᱮ ᱵᱟᱹᱵᱩ, ᱦᱚᱸ ᱵᱟ᱾ ᱵᱟᱹᱦᱩ ᱫᱚ ᱚᱠᱚᱭ ᱥᱟᱞᱟᱜ ᱨᱚᱯᱚᱲ ᱠᱟᱱᱟ ᱵᱤᱱ ᱥᱮ? ᱮ ᱵᱟ, ᱚᱠᱚᱭ ᱥᱟᱞᱟᱜ ᱮ ᱨᱚᱯᱚᱲ ᱠᱟᱱᱟ? ᱤᱧ ᱢᱟᱭ ᱞᱟᱹᱭᱟᱹᱧ ᱠᱟᱱᱟ ᱟᱡ ᱟᱭᱳ ᱥᱟᱞᱟᱜ ᱥᱮ ᱚᱠᱚᱭ ᱥᱟᱞᱟᱜ ᱮ ᱨᱚᱯᱚᱲ? ᱟᱡ ᱟᱭᱳ ᱥᱟᱞᱟᱜ ᱮ ᱨᱚᱯᱚᱲ ᱠᱟᱱᱟ ᱞᱟᱹᱭ ᱜᱮ᱾ ᱚ, ᱦᱟᱱᱦᱟᱨ ᱵᱩᱲᱦᱤ ᱥᱟᱞᱟᱜ ᱮ ᱨᱚᱯᱚᱲ ᱠᱟᱱᱟ? ᱦᱳᱭ᱾ ᱦᱳᱭ ᱢᱟ ᱟᱫᱚ ᱨᱚᱯᱚᱲ ᱠᱟᱱᱟᱭ ᱟᱫᱚ᱾ ᱟᱨ ᱵᱤᱴᱤ, ᱪᱮᱫ ᱞᱮᱠᱟᱧ ᱞᱟᱹᱭᱟᱫ ᱢᱮ ᱛᱟᱦᱮᱸᱫ, ᱚᱱᱠᱟ ᱜᱮ ᱪᱟᱹᱞᱩ ᱠᱟᱱᱟ ᱛᱚ? ᱦᱳᱭ, ᱚᱱᱠᱟ ᱜᱮ ᱪᱟᱹᱞᱩ ᱦᱚᱪᱚᱣᱟᱜ ᱢᱮ᱾ ᱦᱳᱭ, ᱟᱨ ᱡᱟᱶᱟᱭ ᱫᱚ ᱱᱚᱝᱠᱟ ᱡᱩᱫᱤ ᱠᱟᱹᱢᱤ ᱠᱚᱢ ᱵᱷᱮᱡᱟ ᱵᱟᱲᱟᱭᱟ, ᱟᱢᱟᱜ ᱛᱤ ᱪᱩᱯᱩᱫ ᱨᱮ ᱛᱟᱦᱮᱱᱟᱭ᱾ ᱮ ᱵᱤᱴᱤ, ᱦᱳᱭ, ᱚᱱᱮ ᱚᱱᱠᱟ ᱠᱟᱛᱷᱟᱧ ᱞᱟᱹᱭᱟᱫ ᱢᱮᱭᱟ, ᱦᱳᱭ᱾ ᱮ ᱵᱤᱴᱤ, ᱟᱢ ᱵᱟᱵᱟ ᱦᱤᱡᱩᱜ ᱠᱟᱱᱟᱭ, ᱫᱚᱦᱚᱭᱮᱫᱼᱟ᱾ ᱮ ᱜᱚ, ᱚᱠᱚᱭ ᱢᱮᱛᱟᱭ ᱠᱟᱱ ᱛᱟᱦᱮᱸᱫ ᱛᱤ ᱪᱩᱯᱩᱫ ᱨᱮ ᱫᱚᱦᱚᱭᱟᱠᱚ? ᱢᱟᱥᱮ, ᱢᱟᱥᱮ᱾ ᱮᱦᱮ, ᱦᱮᱸᱭᱟ, ᱵᱤᱴᱤ ᱫᱚ ᱱᱚᱣᱟᱢ ᱪᱮᱫ ᱟᱭ ᱠᱟᱱᱟ ᱵᱟ? ᱵᱤᱴᱤ ᱱᱚᱣᱟᱢ ᱪᱮᱫ ᱟᱭ ᱠᱟᱱᱟ ᱡᱮ ᱡᱟᱶᱟᱭ ᱛᱤ ᱪᱩᱯᱩᱫ ᱨᱮ ᱫᱚᱦᱚᱭ ᱢᱟᱭ ᱵᱟ? ᱟᱹᱰᱤ ᱵᱷᱟᱹᱜᱤᱢ ᱪᱮᱫ ᱟᱭ ᱠᱟᱱᱟ ᱛᱚ᱾ ᱩᱱᱤ ᱪᱮᱫ ᱮ ᱠᱩᱞᱤ ᱞᱮᱱ ᱢᱮ ᱛᱟᱦᱮᱸᱫ ᱵᱟ? ᱱᱚᱜᱼᱚ ᱱᱚᱣᱟᱢ ᱪᱮᱫ ᱟᱭ ᱠᱟᱱᱟ ᱵᱟ? ᱭᱟ, ᱩᱱᱤ ᱢᱟ ᱟᱡᱟᱜ ᱥᱚᱝᱥᱟᱨᱮ ᱧᱮᱞᱟ, ᱟᱢ ᱪᱮᱫ ᱞᱟᱹᱜᱤᱫ ᱚᱱᱟ ᱩᱱᱤᱢ ᱞᱟᱹᱭᱟᱭ ᱠᱟᱱᱟ? ᱩᱱᱤ ᱡᱩᱫᱤ ᱟᱢ ᱱᱚᱝᱠᱟᱢ ᱵᱩᱡᱷᱟᱹᱣᱟᱭᱟ, ᱢᱮᱱᱠᱷᱟᱱ ᱫᱚ ᱚᱸᱰᱮ ᱥᱚᱝᱥᱟᱨ ᱨᱟᱹᱯᱩᱫᱚᱜ ᱛᱟᱹᱠᱤᱱᱟ, ᱵᱟᱢ ᱵᱩᱡᱷᱟᱹᱣ ᱫᱟᱲᱮᱭᱟᱜ ᱠᱟᱱᱟ? ᱦᱮᱸ? ᱪᱮᱫ ᱚᱱᱠᱟ ᱥᱚᱝᱥᱟᱨ ᱨᱟᱹᱯᱩᱫ ᱜᱚᱫᱚᱜ ᱛᱟᱹᱠᱤᱱᱟ? ᱪᱮᱫ ᱚᱱᱠᱟ ᱥᱚᱝᱥᱟᱨ ᱨᱟᱹᱯᱩᱫᱚᱜᱼᱟ? ᱭᱟ, ᱩᱱᱠᱩ ᱫᱚ ᱡᱟᱦᱟᱸ ᱛᱤᱥᱚᱜ ᱚᱵᱷᱟᱵᱚᱜᱼᱟ ᱠᱚ, ᱢᱮᱱᱠᱷᱟᱱ ᱫᱮ ᱵᱟᱠᱚ ᱠᱩᱲᱟᱹᱣ ᱫᱟᱲᱮᱭᱟᱜ ᱠᱟᱱᱟ, ᱩᱱ ᱡᱚᱦᱚᱜ ᱞᱟᱝ ᱵᱩᱫᱷᱤ ᱞᱟᱝ ᱮᱢᱟ ᱠᱚᱣᱟ᱾ ᱟᱢ ᱫᱚ ᱵᱟᱝᱟ ᱪᱮᱫ ᱠᱩᱞᱤ ᱟᱠᱟᱫ ᱢᱮ ᱛᱟᱦᱮᱱ, ᱦᱮᱸ? ᱛᱮᱦᱮᱧ ᱠᱷᱚᱱ ᱵᱤᱴᱤ ᱥᱟᱞᱟᱜ ᱨᱚᱯᱚᱲ ᱦᱚᱸ ᱵᱟᱝ ᱦᱩᱭ ᱟᱢᱟ᱾ ᱯᱷᱳᱱᱤᱧ ᱮᱢᱟᱢ ᱠᱟᱱᱛᱮ ᱫᱤᱱ ᱥᱟᱨᱟ ᱦᱟᱱᱟ ᱱᱟᱣᱟ ᱞᱟᱹᱭ ᱠᱮᱜᱼᱟ ᱡᱮ ᱵᱤᱴᱤ ᱦᱟᱸᱰᱮ ᱠᱚᱥᱴᱚᱜ ᱠᱟᱱᱟᱭ, ᱫᱩᱠᱩᱜ ᱠᱟᱱᱟᱭ, ᱱᱚᱜᱼᱚ ᱱᱚᱣᱟᱢ ᱪᱮᱫ ᱟᱭ ᱠᱟᱱᱟ ᱵᱟ? ᱛᱮᱦᱮᱧ ᱠᱷᱚᱱ ᱯᱷᱳᱱ ᱱᱟᱜ ᱥᱟᱵ ᱛᱤᱧ ᱢᱮ, ᱛᱤ ᱠᱚ ᱱᱟᱜ ᱞᱟᱝ ᱢᱟᱰ ᱨᱟᱹᱯᱩᱫ ᱛᱟᱢᱟ ᱱᱟᱜ᱾ ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱜᱚ, ᱚᱠᱟ ᱥᱮᱱ ᱪᱟᱞᱟᱜ ᱠᱟᱱᱟ? ᱭᱟ, ᱚᱠᱟ ᱛᱤᱧ ᱪᱟᱞᱟᱜ ᱠᱟᱱᱟ? ᱫᱟᱜ ᱪᱟᱵᱟ ᱟᱠᱟᱱᱟ, ᱫᱟᱜ ᱠᱟᱹᱴᱤᱡ ᱢᱤᱫ ᱡᱚᱠᱷᱚᱱ ᱜᱚ ᱟᱹᱜᱩ ᱜᱚᱫ ᱠᱟᱜᱼᱟ᱾ ᱟᱫᱚ ᱤᱧ ᱵᱟᱹᱧ ᱟᱹᱜᱩᱭᱟ? ᱦᱮᱸ? ᱤᱧ ᱟᱹᱜᱩᱭᱟ᱾ ᱟᱹᱜᱩᱭᱟ? ᱦᱳᱭ᱾ ᱮ ᱵᱟ, ᱮ ᱵᱟ, ᱵᱮᱨᱮᱫ ᱵᱤᱱ ᱥᱮ᱾ ᱪᱮᱫ ᱭᱳ ᱵᱟᱹᱦᱩ ᱵᱮᱱᱟᱣ ᱠᱮᱫ? ᱤᱭᱟᱹ, ᱞᱩᱜᱽᱲᱤ ᱠᱚ ᱛᱤᱱᱟᱹᱜ ᱢᱮᱱᱟᱜ ᱛᱟᱵᱤᱱᱟ, ᱠᱟᱹᱴᱤᱡ ᱥᱟᱯᱷᱟ ᱛᱟᱨᱟᱭ ᱵᱤᱱ᱾ ᱚ, ᱤᱭᱟᱹ, ᱱᱚᱜᱼᱚ ᱱᱚᱣᱟ ᱵᱟᱨᱭᱟ ᱜᱮᱧᱡᱤ ᱜᱮᱞᱤᱧ ᱦᱚᱞᱟ ᱢᱟᱦᱫᱮᱨ ᱠᱷᱚᱱ ᱞᱤᱧ ᱦᱚᱨᱚᱜ ᱞᱮᱫ ᱛᱟᱦᱮᱸᱫ᱾ ᱦᱮᱸ, ᱴᱷᱤᱠ ᱜᱮᱭᱟ ᱛᱚᱵᱮ᱾ ᱟᱫᱚ ᱵᱟᱹᱪᱩᱜ ᱛᱟᱵᱤᱱᱟ ᱡᱚᱱᱚᱲᱟ? ᱟᱫᱚ ᱱᱤᱭᱟᱹ ᱵᱟᱨᱭᱟ ᱜᱮᱞᱤᱧ ᱦᱚᱨᱚᱜ ᱞᱮᱫ ᱛᱟᱦᱮᱸᱫ ᱫᱚ, ᱟᱫᱚ ᱦᱟᱱᱮᱢ ᱥᱟᱯᱷᱟ᱾ ᱵᱟᱹᱪᱩᱜ ᱛᱟᱢᱟ ᱡᱚᱱᱚᱲᱟ ᱞᱩᱜᱽᱲᱤ? ᱡᱚᱱᱰᱨᱟ ᱞᱩᱜᱽᱲᱤ ᱵᱟ? ᱦᱳᱭ᱾ ᱵᱟᱝᱟ, ᱢᱟᱲᱟᱝ ᱫᱟᱜ ᱤᱭᱟᱹ ᱟᱹᱜᱩᱭ ᱢᱮᱥᱮ ᱱᱟ, ᱤᱱᱟᱹ ᱯᱚᱨᱮ ᱱᱟᱜ ᱥᱟᱯᱷᱟᱭ ᱢᱮ ᱱᱟᱜ᱾ ᱵᱟᱹᱵᱩᱭᱟ᱾ ᱦᱚᱸ ᱵᱟ᱾ ᱤᱭᱟᱹ, ᱵᱟᱹᱦᱩ ᱫᱚᱢ ᱯᱟᱦᱟᱨ ᱥᱤᱫᱷᱟᱹ ᱠᱮᱫᱮᱭᱟ ᱥᱮ? ᱮ ᱵᱟ, ᱯᱟᱦᱟᱨ ᱫᱚ ᱵᱟᱹᱧ ᱯᱟᱦᱟᱨ ᱟᱠᱟᱫᱮᱭᱟ᱾ ᱟᱫᱚ ᱢᱟᱲᱟᱝ ᱢᱟ ᱟᱹᱰᱤ ᱡᱳᱨ ᱠᱟᱹᱢᱤ ᱠᱚᱢᱟ ᱵᱷᱮᱡᱟ ᱞᱮᱱ ᱛᱟᱦᱮᱸᱫ ᱫᱚ᱾ ᱮ ᱵᱟ, ᱤᱧ ᱦᱚᱸ ᱯᱟᱨᱟ ᱚᱱᱟᱜᱤᱧ ᱪᱤᱱᱛᱟᱹᱜ ᱠᱟᱱᱟ᱾ ᱤᱧ ᱢᱚᱱᱮ ᱛᱤᱧ ᱵᱷᱟᱹᱵᱤᱭᱮᱫ ᱛᱟᱦᱮᱱ, ᱭᱟ, ᱚᱠᱟ ᱞᱮᱠᱟᱱ ᱵᱟᱹᱦᱩ ᱞᱟᱹᱭ ᱟᱹᱜᱩ ᱠᱮᱫᱮᱭᱟ ᱱᱩᱭ ᱫᱚ? ᱫᱤᱱ ᱥᱟᱨᱟ ᱱᱩᱭ ᱢᱟ ᱟᱡ ᱢᱟ ᱵᱟᱭ ᱠᱟᱹᱢᱤᱭᱟ, ᱟᱹᱞᱤᱧ ᱜᱮ ᱵᱷᱮᱡᱟ ᱞᱤᱧᱟᱭ᱾ ᱟᱫᱚ ᱚᱱᱟ ᱫᱚ ᱛᱮᱦᱮᱧ ᱢᱟ ᱟᱡ ᱛᱮᱜᱮ ᱪᱷᱩᱴᱟᱹᱜ ᱠᱟᱱᱟ ᱥᱮ, ᱚᱱᱟᱛᱤᱧ ᱞᱟᱹᱭᱮᱫᱼᱟ ᱯᱟᱞᱮ ᱢᱟᱲ ᱥᱤᱫᱷᱟᱹ ᱠᱮᱫᱮᱭᱟᱢ᱾ ᱮ ᱵᱟ, ᱢᱟᱲ ᱫᱚ ᱵᱟᱹᱧ ᱢᱟᱲ ᱟᱠᱟᱫᱮᱭᱟ᱾ ᱟᱡ ᱛᱮᱜᱮ ᱵᱚᱫᱚᱞ ᱞᱮᱱᱟᱭ ᱪᱤᱠᱟᱹᱛᱮ? ᱢᱟᱱᱮ ᱟᱹᱰᱤ ᱡᱳᱨ ᱠᱟᱹᱢᱤ ᱵᱷᱮᱡᱟ ᱞᱮᱱ ᱛᱟᱦᱮᱱᱟ᱾ ᱛᱮᱦᱮᱧ ᱧᱮᱞ ᱠᱮᱫᱮᱭᱟᱢ, ᱠᱟᱹᱢᱤ ᱨᱮᱡ ᱤᱫᱤ ᱠᱮᱫᱤᱧᱟᱭ ᱤᱧ᱾ ᱡᱮ ᱫᱟᱜ ᱟᱹᱜᱩ ᱪᱟᱞᱟᱣᱮᱱᱟ᱾ ᱮ ᱵᱟ, ᱦᱳᱭ᱾ ᱱᱚᱜᱼᱚᱭ ᱛᱤᱱᱟᱹᱜ ᱫᱤᱱ ᱪᱚ ᱦᱩᱭᱮᱱᱟ, ᱟᱡ ᱟᱭᱳ ᱛᱟᱠᱚ ᱥᱟᱞᱟᱜ ᱵᱟᱭ ᱨᱚᱯᱚᱲ ᱠᱟᱱ ᱛᱟᱦᱮᱸ ᱯᱟᱞᱮ᱾ ᱦᱩᱭ ᱠᱚᱜᱼᱟ᱾ ᱚᱱᱟ ᱛᱮᱜᱮ ᱵᱚᱫᱚᱞ ᱟᱠᱟᱱᱟᱭ᱾ ᱠᱟᱹᱢᱤ ᱦᱚᱸ ᱵᱟᱭ ᱵᱷᱮᱡᱟᱭᱮᱫ ᱞᱟᱝᱟ᱾ ᱦᱳᱭ ᱭᱟ ᱵᱟᱹᱵᱩ, ᱚᱱᱟ ᱛᱮᱜᱮ ᱪᱮᱫ ᱪᱚ ᱱᱚᱜᱼᱚᱭ ᱡᱮ ᱢᱟᱲᱟᱝ ᱢᱟ ᱟᱡ ᱟᱭᱳ ᱥᱟᱞᱟᱜ ᱫᱤᱱ ᱥᱟᱨᱟ ᱨᱚᱯᱚᱲ ᱠᱷᱟᱹᱛᱤᱨ ᱜᱮ ᱤᱧ ᱦᱚᱸ ᱢᱟᱥᱮ ᱦᱚᱧᱦᱟᱨ ᱛᱮ ᱦᱟᱲᱟᱢ ᱞᱮᱠᱟ ᱦᱚᱸ ᱵᱟᱭ ᱵᱩᱡᱷᱟᱹᱣ ᱞᱤᱫᱤᱧᱟ, ᱠᱷᱟᱹᱞᱤ ᱦᱟᱱᱟ ᱱᱟᱣᱟ ᱵᱮᱡᱟᱨ ᱨᱮᱜᱮ ᱫᱚᱦᱚ ᱠᱤᱫᱤᱧᱟ᱾ ᱟᱫᱚ ᱵᱟ, ᱢᱟᱥᱮ ᱟᱨᱦᱚᱸ ᱡᱩᱫᱤ ᱨᱚᱯᱚᱲ ᱤᱫᱤ ᱠᱚᱜᱼᱟ ᱮᱱᱠᱷᱟᱱ ᱟᱵᱚᱣᱟᱜ ᱥᱚᱝᱥᱟᱨ ᱢᱟ ᱪᱷᱤᱛᱤ ᱵᱤᱛᱤ ᱪᱟᱵᱟ ᱠᱚᱜ ᱫᱚ ᱵᱟ, ᱚᱱᱟᱧ ᱩᱭᱦᱟᱹᱨᱮᱫ ᱠᱷᱟᱱ ᱜᱮ ᱤᱧ ᱢᱟ ᱵᱚᱛᱚᱨ ᱜᱤᱧ ᱵᱩᱡᱷᱟᱹᱣᱮᱫ ᱛᱟᱦᱮᱸᱫ᱾ ᱦᱳᱭ ᱭᱟ ᱵᱟᱹᱵᱩᱧ ᱴᱷᱤᱠᱟᱹ ᱧᱟᱢ ᱠᱮᱜᱼᱟ, ᱦᱟᱱᱦᱟᱨ ᱢᱮ ᱵᱩᱲᱦᱤ ᱜᱮ ᱦᱩᱭᱩᱜ ᱠᱟᱱᱟᱭ ᱥᱚᱝᱥᱟᱨ ᱨᱟᱹᱯᱩᱫ ᱵᱟᱞᱟ ᱠᱩᱲᱤ᱾